ᱛᱟᱨᱟ ᱫᱟᱹᱛᱟᱹᱱᱤ ᱟᱨ ᱱᱚᱜᱼᱚᱭ ᱵᱮᱜᱽ ᱨᱮ ᱥᱟᱠᱟᱢ, ᱢᱤᱫ ᱵᱮᱜᱽ᱾ ᱩᱱᱟᱹᱜ ᱮ ᱫᱟᱜ ᱠᱮᱫ ᱫᱚ, ᱠᱷᱟᱹᱞᱤ ᱥᱟᱠᱟᱢ ᱦᱚᱸ ᱵᱟᱹᱧ ᱦᱮᱡ ᱴᱷᱤᱠ ᱫᱟᱲᱮᱭᱟᱜ᱾ ᱯᱟᱨᱟᱵᱽ ᱤᱫᱤ ᱠᱟᱛᱮ ᱢᱟ ᱛᱟᱵᱚ ᱟᱹᱰᱤ ᱞᱮᱠᱟᱱᱟᱜ ᱠᱟᱹᱦᱱᱤ ᱟᱨ ᱟᱹᱰᱤ ᱞᱮᱠᱟᱱᱟᱜ ᱠᱟᱹᱢᱤ ᱦᱚᱨᱟ ᱜᱮ ᱱᱟᱦᱟᱜ ᱢᱮᱱᱟᱜᱼᱟ᱾ ᱟᱫᱚ ᱱᱩᱭ ᱵᱤᱴᱤ ᱥᱟᱵ ᱠᱮᱫ ᱛᱟᱹᱞᱤᱧᱟᱭ ᱱᱚᱜᱼᱚᱭ ᱛᱟᱨᱟ ᱫᱟᱜ ᱵᱩᱛᱩᱞ ᱟᱨ ᱱᱚᱜᱼᱚᱭ ᱵᱮᱜᱽ᱾ ᱱᱩᱭ ᱵᱤᱴᱤ ᱥᱟᱵ ᱟᱠᱟᱫᱟᱭ ᱟᱨ ᱫᱟᱜ ᱞᱤᱧ ᱥᱟᱢᱵᱟᱣ ᱛᱟᱨᱟᱭᱟ ᱟᱨ ᱥᱟᱠᱟᱢ ᱟᱨ ᱫᱟᱹᱛᱟᱹᱱᱤ ᱞᱤᱧ ᱟᱹᱜᱩᱭᱟ᱾ ᱫᱟᱜ ᱠᱮᱜᱼᱟᱭ ᱠᱷᱟᱹᱞᱤ, ᱵᱟᱯᱟᱨᱮ ᱫᱟᱜ, ᱱᱚᱝᱠᱟ ᱞᱮ ᱫᱟᱹᱲ ᱠᱮᱜᱼᱟ ᱫᱚ ᱢᱮᱛᱟᱢ ᱠᱟᱱ, ᱵᱮᱥ ᱞᱮᱠᱟ᱾ ᱤᱧ ᱢᱟ ᱠᱷᱟᱹᱞᱤ ᱢᱚᱬᱮ ᱡᱮᱠᱷᱟ ᱜᱟᱱ ᱜᱷᱚᱞᱴᱟᱣ ᱟᱛᱮ ᱚᱲᱟᱜ ᱤᱧ ᱥᱮᱴᱮᱨ, ᱠᱷᱟᱹᱞᱤ ᱞᱚᱥᱚᱫ ᱪᱟᱵᱟ ᱞᱮᱱᱟᱹᱧ, ᱟᱹᱨᱩᱵ ᱯᱷᱟᱨᱪᱟ ᱧᱚᱜ ᱟᱠᱟᱱᱟᱹᱧ ᱱᱤᱛᱚᱜ᱾ ᱛᱟᱨᱟ ᱫᱟᱹᱛᱟᱹᱱᱤ ᱟᱨ ᱱᱚᱜᱼᱚᱭ ᱵᱮᱜᱽ ᱨᱮ ᱥᱟᱠᱟᱢ, ᱢᱤᱫ ᱵᱮᱜᱽ᱾ ᱩᱱᱟᱹᱜ ᱮ ᱫᱟᱜ ᱠᱮᱫ ᱫᱚ, ᱠᱷᱟᱹᱞᱤ ᱥᱟᱠᱟᱢ ᱦᱚᱸ ᱵᱟᱹᱧ ᱦᱮᱡ ᱴᱷᱤᱠ ᱫᱟᱲᱮᱭᱟᱫᱼᱟ᱾ ᱫᱟᱹᱲ ᱜᱮᱞᱮ ᱫᱟᱹᱲ ᱠᱮᱜᱼᱟ ᱫᱷᱚᱯᱚᱥ, ᱱᱚᱛᱮ ᱠᱷᱟᱹᱞᱤ ᱰᱷᱟᱭ, ᱱᱚᱛᱮ ᱫᱟᱜ᱾ ᱵᱮᱥ ᱞᱮᱠᱟᱞᱮ ᱫᱟᱹᱲ ᱠᱮᱜᱼᱟ, ᱪᱤᱠᱤᱡ ᱟᱛᱮ ᱚᱸᱵᱟᱜ ᱛᱮᱞᱮ ᱦᱮᱡ ᱟᱠᱟᱱᱟ᱾ ᱠᱚ ᱯᱟᱛᱲᱟ ᱠᱚ ᱛᱮᱦᱮᱧ ᱨᱮᱜᱮᱧ ᱵᱚᱨᱟᱴ ᱴᱷᱤᱠ ᱠᱟᱜᱼᱟ, ᱮᱠᱞᱟ ᱦᱚᱲ ᱫᱚ ᱤᱧ ᱢᱟ ᱜᱟᱯᱟ ᱞᱤᱧ ᱦᱚᱨᱚᱵᱚᱨᱚᱜ ᱢᱟ, ᱟᱫᱚ ᱛᱮᱦᱮᱧ ᱨᱮᱜᱮᱧ ᱯᱟᱹᱴᱤ ᱴᱷᱤᱠ ᱠᱟᱜ ᱤᱧ ᱢᱮᱱᱮᱫᱼᱟ᱾ ᱠᱷᱟᱱ ᱫᱚ ᱜᱟᱯᱟ ᱟᱸᱜᱟᱛ ᱨᱮ ᱟᱸᱜᱟᱜᱼᱟ, ᱢᱟᱱᱮ ᱜᱩᱨᱤᱡ ᱵᱟᱲᱟ ᱪᱟᱵᱟ, ᱡᱚᱢᱟᱜ ᱠᱚᱜᱮ ᱛᱮᱭᱟᱨ ᱵᱟᱲᱟ ᱦᱩᱭᱩᱜᱼᱟ, ᱩᱢ ᱯᱷᱟᱨᱪᱟ ᱵᱟᱲᱟ ᱦᱩᱭᱩᱜᱼᱟ᱾ ᱯᱟᱛᱲᱟ ᱢᱟᱲᱟᱝ ᱤᱧ ᱥᱮᱧ ᱯᱷᱩᱲᱩᱜ ᱢᱟᱲᱟᱝᱟ? ᱯᱟᱛᱲᱟ ᱢᱟᱲᱟᱝ ᱤᱧ ᱯᱟᱹᱴᱤᱭᱟ, ᱯᱷᱩᱲᱩᱜ ᱫᱚᱧ ᱛᱟᱭᱚᱢᱟ᱾ ᱪᱟᱨᱮᱡ ᱛᱤᱧ ᱚᱠᱟᱨᱮᱧ ᱤᱫᱤ ᱠᱟᱜᱼᱟ? ᱨᱟᱪᱟᱨᱮ᱾ ᱚᱠᱚᱭ ᱛᱟᱵᱚᱱ ᱚᱠᱟ ᱞᱮᱠᱟ ᱯᱟᱛᱲᱟ ᱯᱮ ᱯᱟᱹᱴᱤᱭᱟ, ᱟᱨ ᱤᱧ ᱫᱚ ᱱᱚᱜᱼᱚ ᱱᱚᱝᱠᱟ ᱯᱮᱭᱟ ᱥᱟᱠᱟᱢ ᱠᱷᱚᱱᱟᱜ ᱢᱟᱲᱟᱝ ᱱᱟᱦᱟᱜ ᱤᱧ ᱮᱦᱚᱵᱟ᱾ ᱱᱩᱠᱤᱱ ᱱᱟᱦᱟᱜ ᱱᱚᱜᱼᱚ ᱱᱚᱝᱠᱟ, ᱱᱚᱣᱟ ᱵᱷᱤᱴᱩᱣᱟᱹᱜ ᱫᱚᱧ ᱞᱟᱛᱟᱨᱟ, ᱟᱨ ᱱᱚᱣᱟ ᱪᱩᱯᱤ ᱛᱤᱧ ᱫᱟᱯᱟᱞᱮᱭᱟ ᱱᱟᱦᱟᱜ ᱱᱩᱭ ᱵᱷᱤᱴᱩᱣᱟᱹᱜ ᱫᱚ᱾ ᱛᱟᱯᱚᱨᱮ ᱟᱨ ᱱᱚᱰᱮ ᱱᱚᱝᱠᱟᱧ ᱮᱢᱮᱭᱟ ᱛᱟᱞᱟᱨᱮ ᱟᱨ ᱢᱤᱫᱴᱟᱝ ᱫᱮᱭᱟ ᱥᱮᱫ ᱠᱷᱚᱱ᱾ ᱛᱟᱯᱚᱨᱮ ᱱᱚᱰᱮᱧ ᱯᱟᱹᱴᱤᱭᱟ᱾ ᱚᱠᱚᱭ ᱱᱟᱦᱟᱜ ᱚᱠᱟ ᱞᱮᱠᱟ ᱯᱮ ᱵᱟᱲᱟᱭ ᱛᱟᱵᱚᱱᱟ, ᱤᱧ ᱢᱟ ᱱᱚᱝᱠᱟᱧ ᱵᱟᱲᱟᱭᱟ᱾ ᱥᱟᱨᱛᱟᱞ ᱡᱟᱦᱟᱸ ᱞᱮᱠᱟ ᱵᱚ ᱯᱟᱹᱴᱤᱭᱟ, ᱚᱱᱠᱟ ᱜᱮ ᱢᱤᱢᱤᱫᱴᱟᱝ ᱦᱚᱲ ᱢᱟ ᱥᱟᱨᱛᱟᱞ ᱯᱟᱹᱴᱤ ᱠᱟᱛᱮ ᱠᱚ ᱯᱟᱛᱲᱟᱭᱟ, ᱚᱠᱟ ᱞᱮᱠᱟ ᱪᱚ, ᱤᱧ ᱫᱚ ᱚᱱᱟ ᱫᱚ ᱵᱟᱹᱧ ᱵᱟᱲᱟᱭ ᱛᱟᱵᱚᱱᱟ᱾ ᱛᱚ ᱦᱚᱲ ᱠᱚ ᱞᱟᱹᱭᱟ ᱚᱱᱠᱟ ᱠᱚ ᱯᱟᱹᱴᱤᱭᱟ, ᱟᱨ ᱧᱮᱞ ᱫᱩᱧ ᱧᱮᱞ ᱟᱠᱟᱫ ᱜᱮᱭᱟ᱾ ᱟᱨ ᱤᱧ ᱢᱟ ᱚᱱᱠᱟ ᱢᱟ ᱵᱟᱹᱧ ᱵᱟᱲᱟᱭᱟ, ᱟᱫᱚ ᱡᱟᱦᱟᱸ ᱞᱮᱠᱟᱧ ᱵᱟᱲᱟᱭᱟ ᱚᱱᱠᱟ ᱜᱮ ᱦᱟᱸᱜ ᱤᱧ ᱯᱟᱹᱴᱤᱭᱮᱫ ᱛᱟᱵᱚᱱᱟ᱾ ᱟᱨ ᱱᱚᱝᱠᱟ ᱯᱮ ᱵᱟᱲᱟᱭ ᱠᱷᱟᱱ ᱫᱚ ᱚᱱᱟ ᱦᱚᱸ ᱴᱷᱤᱠ ᱜᱮᱭᱟ᱾ ᱟᱨ ᱚᱠᱚᱭ ᱚᱠᱟ ᱞᱮᱠᱟ ᱯᱮ ᱵᱟᱰᱟᱭᱟ, ᱤᱭᱟᱹ ᱠᱟᱛᱮ ᱞᱟᱹᱭᱟᱹᱧ ᱛᱟᱵᱚᱱ ᱯᱮ ᱡᱮ ᱵᱟᱝᱟ ᱱᱚᱝᱠᱟ ᱠᱚ ᱯᱟᱹᱴᱤᱭᱟ ᱯᱟᱛᱲᱟ ᱫᱚ᱾ ᱟᱫᱚ ᱤᱧ ᱢᱟ ᱛᱟᱵᱚ ᱱᱚᱝᱠᱟᱧ ᱵᱟᱰᱟᱭᱟ, ᱟᱫᱚ ᱱᱚᱝᱠᱟ ᱜᱮ ᱱᱟᱦᱟᱜ ᱤᱧ ᱯᱟᱹᱴᱤ ᱠᱟᱜ ᱠᱟᱱᱟ᱾ ᱱᱚᱰᱮ ᱱᱩᱭ ᱛᱟᱞᱟᱨᱤᱧ ᱮᱢ ᱠᱮᱫᱟ, ᱱᱩᱭ ᱫᱚ ᱱᱟᱦᱟᱜ ᱮ ᱦᱩᱭᱩᱜ ᱠᱟᱱᱟ ᱪᱟᱸᱫᱚ᱾ ᱱᱩᱭ ᱫᱚ ᱱᱟᱦᱟᱜ, ᱱᱩᱭ ᱫᱚ᱾ ᱟᱫᱚ ᱱᱚᱰᱮ ᱠᱷᱚᱱᱟᱜ ᱱᱚᱝᱠᱟᱧ ᱯᱟᱹᱴᱤᱭᱟ᱾ ᱱᱚᱝᱠᱟᱧ ᱟᱡᱚ ᱤᱫᱤᱭ ᱛᱟᱵᱚᱱᱟ ᱤᱧ ᱫᱚ᱾ ᱪᱮᱫ ᱞᱮᱠᱟ ᱛᱟᱵᱚᱱ ᱜᱟᱱᱮᱜ ᱟᱹᱧ ᱥᱮ ᱵᱟᱝᱟ ᱯᱟᱛᱲᱟ ᱯᱟᱹᱴᱤ? ᱟᱨ ᱵᱟᱠᱷᱟᱱ ᱫᱚ ᱠᱚᱢᱮᱱᱴ ᱨᱮ ᱞᱟᱹᱭᱟᱹᱧ ᱯᱮ ᱡᱮ ᱵᱟᱢ ᱜᱟᱱᱮᱜᱼᱟ ᱱᱚᱝᱠᱟ ᱠᱚ, ᱱᱚᱝᱠᱟ ᱯᱟᱛᱲᱟ ᱫᱚ, ᱵᱟᱠᱷᱟᱱ ᱱᱚᱝᱠᱟ ᱯᱟᱹᱴᱤ ᱢᱮ, ᱚᱱᱟ ᱞᱟᱹᱭᱟᱹᱧ ᱛᱟᱵᱚᱱ ᱯᱮ᱾ ᱟᱨ ᱥᱟᱠᱟᱢ ᱦᱚᱸ ᱫᱷᱟᱫᱽᱨᱟ ᱫᱷᱟᱫᱽᱨᱟ ᱜᱮᱭᱟ, ᱫᱷᱟᱫᱽᱨᱟ ᱫᱷᱟᱫᱽᱨᱟ ᱦᱟᱸᱜ ᱠᱚᱧ ᱯᱟᱹᱴᱤ ᱠᱟᱜ ᱠᱟᱱᱟ᱾ ᱫᱟᱠᱟ ᱢᱟ ᱱᱟᱦᱟᱜ ᱵᱟᱭ ᱛᱟᱵᱚᱜ ᱫᱚ, ᱨᱟᱥᱮ ᱞᱮᱠᱟ ᱢᱟ ᱱᱟᱦᱟᱜ ᱵᱟᱵᱚᱱ ᱫᱟᱠᱟᱭᱟ᱾ ᱱᱚᱜᱼᱚᱭ ᱛᱟᱵᱚ ᱯᱟᱛᱲᱟᱧ ᱦᱩᱭ ᱜᱚᱫ ᱠᱮᱜᱼᱟ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱚᱠᱚᱭ ᱛᱤᱱᱟᱹᱜ ᱥᱟᱠᱟᱢ ᱞᱟᱜᱟᱣ ᱠᱟᱛᱮ ᱡᱮ ᱢᱤᱫᱴᱟᱝ ᱯᱟᱛᱲᱟ ᱵᱚ ᱵᱮᱱᱟᱣᱟ, ᱛᱚ ᱤᱧ ᱢᱟ ᱢᱚᱬᱮ ᱜᱚᱴᱮᱡ ᱥᱟᱠᱟᱢ ᱞᱟᱜᱟᱣ ᱠᱟᱛᱮ ᱢᱤᱫᱴᱟᱝ ᱯᱟᱛᱲᱟᱧ ᱵᱮᱱᱟᱣ ᱠᱮᱜᱼᱟ᱾ ᱚᱱᱟ ᱢᱚᱬᱮ ᱜᱚᱴᱮᱡ ᱤᱧ ᱟᱡᱚ ᱠᱮᱫ ᱠᱚᱣᱟ᱾ ᱟᱨ ᱱᱩᱠᱩ ᱞᱟᱛᱟᱨ ᱨᱮ ᱡᱟᱦᱟᱸ ᱛᱤᱱᱟᱹᱜ ᱯᱮᱭᱟ ᱯᱩᱱᱭᱟᱹ ᱢᱮᱱᱟᱜ ᱠᱚᱣᱟ, ᱩᱱᱠᱩ ᱢᱟ ᱱᱟᱦᱟᱜ ᱠᱚ ᱵᱟᱫᱚᱜ ᱜᱮᱭᱟ, ᱵᱟᱝ ᱟᱡᱚ ᱠᱟᱛᱷᱟ ᱡᱟᱦᱟᱸᱧ ᱢᱮᱱᱟ, ᱚᱱᱟ ᱫᱚ ᱩᱱᱠᱩ ᱢᱚᱬᱮ ᱜᱚᱴᱮᱡ ᱠᱚ ᱞᱟᱜᱟᱜᱼᱟ᱾ ᱤᱧ ᱫᱚ ᱢᱚᱬᱮ ᱜᱚᱴᱮᱡ ᱥᱟᱠᱟᱢ ᱞᱟᱜᱟᱣ ᱠᱟᱛᱮ ᱱᱟᱦᱟᱜ ᱢᱤᱫᱴᱟᱝ ᱯᱟᱛᱲᱟᱧ ᱵᱮᱱᱟᱣ ᱠᱮᱜᱼᱟ᱾ ᱟᱨ ᱚᱠᱚᱭ ᱠᱚ ᱛᱤᱱᱟᱹᱜ ᱯᱮ ᱞᱟᱜᱟᱣ ᱛᱟᱵᱚᱱᱟ, ᱠᱚᱢᱮᱱᱴ ᱨᱮ ᱱᱤᱦᱟᱹᱛ ᱯᱮ ᱞᱟᱹᱭᱟ ᱡᱮ ᱵᱟᱝᱟ ᱱᱤᱱᱟᱹᱜ ᱥᱟᱠᱟᱢ ᱨᱮᱠᱷᱟᱱ ᱢᱤᱫᱴᱟᱝ ᱯᱟᱛᱲᱟ ᱦᱩᱭᱩᱜᱼᱟ᱾ ᱟᱨ ᱤᱧ ᱫᱚ ᱱᱚᱝᱠᱟᱧ ᱵᱟᱲᱟᱭᱟ ᱡᱮ ᱪᱟᱸᱫᱚᱭ ᱞᱟᱹᱴᱩᱜ ᱠᱷᱟᱱ ᱫᱚ ᱰᱷᱮᱨ ᱜᱮ ᱥᱟᱠᱟᱢ ᱦᱚᱸᱭ ᱡᱚᱢᱟ ᱟᱡᱚ ᱨᱮ, ᱟᱨ ᱡᱩᱫᱤ ᱪᱟᱸᱫᱚ ᱦᱤᱥᱟᱹᱵ ᱨᱤᱱᱤᱡ ᱮ ᱛᱟᱦᱮᱱ ᱠᱷᱟᱱ ᱫᱚ, ᱮᱱᱠᱷᱟᱱ ᱫᱚ ᱢᱚᱬᱮ ᱜᱚᱴᱮᱡ ᱥᱟᱠᱟᱢ ᱠᱷᱟᱱ ᱜᱮ ᱢᱤᱫᱴᱟᱝ ᱯᱟᱛᱲᱟ ᱦᱩᱭᱩᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱜᱼᱚᱭ ᱤᱧ ᱯᱟᱹᱴᱤ ᱜᱚᱫ ᱟᱠᱟᱜᱼᱟ᱾ ᱤᱱᱟᱹᱜ ᱴᱤᱧ ᱯᱟᱹᱴᱤ ᱟᱠᱟᱫ ᱛᱟᱵᱚᱱᱟ᱾ ᱮᱠ, ᱫᱩᱭ, ᱛᱤᱱ, ᱪᱟᱨ, ᱯᱟᱸᱪ, ᱪᱷᱚᱴᱤ᱾ ᱮᱱᱠᱷᱟᱱ ᱪᱷᱚᱴᱤ ᱱᱟᱦᱟᱜ ᱤᱧ ᱯᱟᱛᱲᱟ ᱟᱠᱟᱜᱼᱟ᱾ ᱟᱨ ᱦᱚᱲ ᱢᱟ ᱱᱟᱦᱟᱜ ᱞᱮ ᱯᱮ ᱦᱚᱲ ᱜᱮᱭᱟ᱾ ᱮᱱᱠᱷᱟᱱ ᱯᱮᱭᱟ ᱯᱟᱛᱲᱟ ᱨᱮ ᱱᱟᱦᱟᱜ ᱫᱚ ᱫᱟᱠᱟ ᱞᱮ ᱡᱚᱢᱟ ᱟᱨ ᱯᱮᱭᱟ ᱯᱟᱛᱲᱟ ᱨᱮᱫᱚ ᱱᱟᱦᱟᱜ ᱯᱤᱴᱷᱟᱹᱭᱟᱞᱮ᱾ ᱮᱱᱠᱷᱟᱱ ᱚᱱᱟᱛᱮ ᱛᱩᱨᱩᱭ ᱜᱚᱴᱮᱡ ᱯᱟᱛᱲᱟᱧ ᱯᱟᱹᱴᱤ ᱟᱠᱟᱜᱼᱟ ᱱᱟᱦᱟᱜ ᱛᱟᱵᱚᱱ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱫᱚ ᱱᱟᱦᱟᱜ ᱜᱟᱯᱟ ᱞᱟᱹᱜᱤᱫ᱾ ᱟᱫᱚ ᱛᱮᱦᱮᱧ ᱨᱮ ᱤᱧ ᱫᱩᱧ ᱯᱟᱹᱴᱤ ᱠᱟᱜ ᱠᱟᱱᱟ, ᱜᱟᱯᱟ ᱟᱞᱚᱧ ᱦᱚᱨᱚᱵᱚᱨᱚᱜ ᱠᱷᱟᱹᱛᱤᱨ᱾ ᱯᱟᱛᱲᱟ ᱨᱮᱭᱟᱜ ᱢᱟᱧ ᱞᱟᱹᱭᱟᱫ ᱵᱚᱱ ᱜᱮᱭᱟ ᱛᱟᱵᱚᱱ, ᱤᱱᱟᱹᱜ ᱤᱧ ᱯᱟᱛᱲᱟ ᱟᱠᱟᱫ᱾ ᱟᱫᱚ ᱯᱷᱩᱲᱩᱜ ᱦᱚᱸ ᱱᱤᱦᱟᱹᱛ ᱜᱮ ᱫᱚᱨᱠᱟᱨ᱾ ᱮᱱᱠᱷᱟᱱ ᱯᱷᱩᱲᱩᱜ, ᱱᱤᱛᱚᱜ ᱫᱚ ᱯᱷᱩᱲᱩᱜ ᱨᱮᱭᱟᱜ ᱤᱧ ᱞᱟᱹᱭ ᱟᱯᱮ ᱠᱟᱱᱟ᱾ ᱟᱫᱚ ᱯᱷᱩᱲᱩᱜ ᱧᱚᱜᱟᱹᱧ ᱱᱤᱛᱚᱜ ᱫᱚ ᱦᱩᱱᱟᱹᱝ ᱩᱛᱩ ᱡᱚᱢ ᱵᱟᱠᱷᱨᱟ ᱯᱷᱩᱲᱩᱜ᱾ ᱟᱫᱚ ᱱᱤᱛᱚᱜ ᱫᱚ ᱚᱱᱟ ᱪᱩᱠᱛᱤ ᱯᱷᱩᱲᱩᱜ ᱤᱧ ᱡᱩᱛᱮᱜᱼᱟ᱾ ᱯᱚᱨᱚᱵᱽ ᱨᱮᱢᱟ ᱠᱚ ᱞᱟᱹᱭᱟ ᱥᱮ, ᱥᱟᱨᱡᱚᱢ ᱥᱟᱠᱟᱢ ᱨᱮᱜᱮ ᱵᱚᱱ ᱡᱚᱢ ᱧᱩᱭᱟ ᱢᱮᱱᱛᱮ, ᱯᱟᱹᱦᱤᱞ ᱠᱷᱚᱱᱟᱜ, ᱥᱮᱫᱟᱭ ᱦᱟᱯᱲᱟᱢ ᱵᱤᱫᱟᱹᱞ ᱠᱷᱚᱱᱟᱜ ᱦᱮᱡ ᱟᱹᱜᱩ ᱟᱠᱟᱱᱟ᱾ ᱟᱨ ᱱᱤᱛᱚᱜ ᱟᱵᱚ ᱦᱚᱸ ᱱᱚᱜᱼᱚᱭ ᱵᱚᱱ ᱡᱚᱢᱮᱫ ᱜᱮᱭᱟ᱾ ᱟᱨ ᱢᱟᱱᱮ ᱡᱚᱛᱚ ᱫᱤᱱ ᱜᱮ ᱛᱷᱟᱹᱨᱤ ᱨᱮᱢᱟ ᱵᱚᱱ ᱡᱚᱢᱮᱫ ᱜᱮᱭᱟ, ᱵᱟᱲᱟᱭ ᱠᱚᱨᱟ ᱠᱟᱛᱷᱟ᱾ ᱟᱨ ᱯᱚᱨᱚᱵᱽ ᱞᱮᱠᱟᱱ ᱫᱤᱱ ᱨᱮᱫᱚ ᱱᱤᱦᱟᱹᱛᱤ ᱥᱟᱠᱟᱢ ᱨᱮᱫᱚ ᱡᱚᱢ ᱢᱟ ᱫᱚᱨᱠᱟᱨ ᱜᱮ᱾ ᱚᱱᱟ ᱞᱟᱹᱜᱤᱫ ᱛᱮ ᱥᱟᱨᱡᱚᱢ ᱥᱟᱠᱟᱢ ᱵᱚᱱ ᱦᱮᱡ ᱟᱹᱜᱩᱭᱟ᱾ ᱱᱚᱜᱼᱚᱭ ᱤᱧ ᱵᱮᱱᱟᱣ ᱠᱮᱜᱼᱟ, ᱯᱷᱩᱲᱩᱜ ᱩᱛᱟᱹᱨ ᱠᱟᱜ᱾ ᱞᱮᱴᱚ ᱠᱚ ᱱᱟᱦᱟᱜ ᱡᱚᱢᱚᱜᱚᱜᱼᱟ, ᱩᱛᱩ ᱠᱚ᱾ ᱚᱱᱟ ᱞᱟᱹᱜᱤᱫ ᱤᱧ ᱯᱷᱩᱲᱩᱜ ᱵᱚᱨᱟᱛ ᱠᱟᱜ ᱠᱷᱟᱱ ᱜᱟᱯᱟ ᱫᱚ ᱤᱥᱤᱱ ᱮᱱᱟ, ᱢᱟᱱᱮ ᱞᱩ ᱟᱨ ᱡᱚᱢ᱾ ᱱᱚᱣᱟ ᱢᱟ ᱱᱟᱦᱟᱜ ᱪᱩᱠᱛᱤ ᱢᱟᱯᱮ ᱧᱮᱞ ᱠᱤᱫᱤᱧᱟ, ᱚᱱᱟ ᱪᱩᱠᱛᱤ ᱠᱷᱚᱱᱤᱧ ᱯᱷᱩᱲᱩᱜ ᱠᱮᱜᱼᱟ᱾ ᱛᱚ ᱱᱚᱰᱮ ᱦᱚᱸ ᱱᱚᱣᱟ ᱦᱚᱸ ᱱᱟᱦᱟᱜ ᱚᱱᱠᱟ ᱜᱤᱧ ᱦᱤᱥᱟᱹᱵ ᱠᱟᱛᱮᱧ ᱪᱩᱠᱛᱤ ᱠᱟᱜᱼᱟ ᱡᱮ ᱞᱮᱴᱚ ᱠᱚ ᱩᱛᱩ ᱠᱚᱞᱮ ᱦᱩᱭᱩᱜ ᱢᱟ ᱢᱮᱱᱛᱮ᱾ ᱟᱨ ᱱᱚᱣᱟ ᱦᱚᱸ ᱱᱟᱦᱟᱜ, ᱱᱚᱣᱟ ᱪᱩᱯᱤ ᱠᱟᱜ, ᱱᱚᱣᱟ ᱦᱚᱸ ᱱᱟᱦᱟᱜ ᱱᱚᱝᱠᱟ ᱜᱮ ᱱᱟᱦᱟᱜ ᱤᱧ ᱯᱷᱩᱲᱩᱜ ᱤᱧ ᱵᱮᱱᱟᱣᱟ᱾ ᱛᱚ ᱟᱫᱚ ᱛᱮᱦᱮᱧ ᱫᱚ ᱵᱟᱹᱧ ᱵᱮᱱᱟᱣ ᱠᱟᱜ ᱠᱟᱱᱟ, ᱜᱟᱯᱟ ᱱᱟᱦᱟᱜ ᱤᱧ ᱵᱮᱱᱟᱣᱟ᱾ ᱞᱮᱴᱚ ᱪᱚᱸᱫᱟ ᱪᱚᱸᱫᱟ ᱵᱟᱠᱷᱟᱱ ᱩᱛᱩ ᱪᱚᱸᱫᱟ ᱪᱚᱸᱫᱟ ᱱᱟᱦᱟᱜ ᱱᱚᱝᱠᱟ ᱜᱮ ᱱᱟᱦᱟᱜ ᱤᱧ ᱯᱷᱩᱲᱩᱜᱟ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱ ᱛᱟᱵᱚᱱᱟ᱾ ᱦᱚᱞᱟ ᱨᱤᱧ ᱞᱟᱹᱭ ᱞᱮᱫ ᱛᱟᱦᱮᱸᱱ ᱥᱟᱠᱟᱢ ᱦᱮᱡ ᱟᱨ ᱫᱟᱹᱛᱟᱹᱱᱤ ᱯᱮᱴᱮᱡ ᱤᱧ ᱞᱟᱹᱭ ᱟᱯᱮᱭᱟ, ᱧᱮᱞ ᱦᱚᱪᱚ ᱯᱮᱭᱟ ᱢᱮᱱᱛᱮ ᱤᱧ ᱞᱟᱹᱭᱟᱫ ᱯᱮ ᱛᱟᱦᱮᱸᱱ᱾ ᱛᱚ ᱟᱫᱚ ᱥᱟᱠᱟᱢ ᱟᱨ ᱫᱟᱹᱛᱟᱹᱱᱤ ᱢᱟᱧ ᱧᱮᱞ ᱦᱚᱪᱚ ᱠᱮᱫ ᱯᱮᱜᱮᱭᱟ, ᱟᱨ ᱚᱱᱟ ᱥᱟᱞᱟᱜ ᱛᱮ ᱱᱚᱣᱟ ᱯᱷᱩᱲᱩᱜ ᱠᱚ, ᱯᱟᱛᱲᱟ ᱠᱚ, ᱯᱟᱹᱴᱤ, ᱚᱱᱟ ᱦᱚᱸᱧ ᱧᱮᱞ ᱦᱚᱪᱚ ᱠᱮᱫ ᱯᱮᱜᱮᱭᱟ᱾ ᱟᱨ ᱪᱮᱫ ᱞᱮᱠᱟ ᱯᱷᱩᱲᱩᱜ ᱯᱟᱛᱲᱟ ᱠᱚᱧ ᱜᱟᱱ ᱠᱮᱜᱼᱟ ᱥᱮ ᱛᱟᱵᱚᱱ ᱵᱟᱝᱟ, ᱚᱱᱟ ᱠᱚ ᱱᱤᱦᱟᱹᱛᱤ ᱠᱚᱢᱮᱱᱴ ᱨᱮ ᱞᱟᱹᱭᱟᱹᱧ ᱯᱮ ᱱᱟᱦᱟᱜ᱾ ᱜᱟᱱ ᱱᱚᱝᱠᱟᱢ ᱜᱟᱱ ᱟᱠᱟᱜᱼᱟ ᱵᱟᱠᱷᱟᱱ ᱵᱟᱢ ᱜᱟᱱ ᱟᱠᱟᱜᱼᱟ, ᱡᱟᱦᱟᱱᱟᱜ ᱜᱮ ᱱᱟᱦᱟᱜ ᱤᱧ ᱠᱚᱢᱮᱱᱴ ᱨᱮ ᱞᱟᱹᱭᱟᱹᱧ ᱛᱟᱵᱚᱱ ᱯᱮ᱾ ᱯᱟᱨᱟᱵᱽ ᱤᱫᱤ ᱠᱟᱛᱮ ᱢᱟ ᱛᱟᱵᱚ ᱟᱹᱰᱤ ᱞᱮᱠᱟᱱᱟᱜ ᱠᱟᱹᱦᱱᱤ ᱟᱨ ᱟᱹᱰᱤ ᱞᱮᱠᱟᱱᱟᱜ ᱠᱟᱹᱢᱤ ᱦᱚᱨᱟ ᱜᱮ ᱱᱟᱦᱟᱜ ᱢᱮᱱᱟᱜᱼᱟ᱾ ᱟᱫᱚ ᱡᱚᱛᱚ ᱞᱮᱠᱟᱱᱟᱜ ᱢᱟ ᱱᱟᱦᱟᱜ ᱵᱟᱹᱞᱤᱧ ᱢᱮᱱ ᱪᱟᱵᱟ ᱫᱟᱲᱮᱭᱟᱜ ᱠᱟᱱ ᱜᱮᱭᱟ᱾ ᱟᱫᱚ ᱛᱮᱦᱮᱧᱟᱜ ᱡᱟᱦᱟᱸ ᱛᱤᱱᱟᱹᱜ ᱡᱟᱦᱟᱸ ᱞᱮᱠᱟᱱᱟᱜ ᱱᱟᱦᱟᱜ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ, ᱵᱟᱹᱦᱩ ᱢᱮᱱ ᱞᱮᱫᱼᱟᱭ ᱛᱟᱦᱮᱸᱫ, ᱵᱟᱝᱟ, ᱟᱸᱜᱟ ᱞᱮᱱᱠᱷᱟᱱ ᱱᱟᱦᱟᱜ ᱥᱟᱠᱟᱢ ᱠᱚ ᱫᱟᱹᱛᱟᱹᱱᱤ ᱠᱚ ᱱᱟᱦᱟᱜ ᱤᱧ ᱟᱹᱜᱩᱭᱟ᱾ ᱟᱫᱚ ᱚᱱᱟ ᱦᱤᱥᱟᱹᱵ ᱛᱮ ᱥᱟᱠᱟᱢ ᱠᱚ ᱫᱟᱹᱛᱟᱹᱱᱤ ᱠᱚ ᱱᱟᱦᱟᱜ ᱟᱹᱜᱩ ᱠᱮᱜᱼᱟ ᱟᱨ ᱯᱷᱩᱲᱩᱜ ᱯᱟᱛᱲᱟ ᱠᱚ ᱱᱟᱦᱟᱜ ᱮ ᱧᱮᱞ ᱦᱚᱪᱚ ᱠᱮᱫ ᱵᱚᱱ ᱜᱮᱭᱟ ᱱᱟᱦᱟᱜ᱾ ᱟᱫᱚ ᱱᱚᱣᱟ ᱵᱷᱤᱰᱤᱭᱳ ᱧᱮᱞ ᱵᱟᱲᱟ ᱠᱟᱛᱮ ᱱᱟᱦᱟᱜ ᱪᱮᱫ ᱱᱟᱦᱟᱜ ᱵᱚ ᱵᱩᱡᱷᱟᱹᱣ ᱠᱮᱜᱼᱟ, ᱚᱱᱟᱜᱮ ᱠᱚᱢᱮᱱᱴ ᱨᱮᱵᱚ ᱚᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚ ᱱᱟᱣᱟ ᱜᱮᱭᱟ ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨ ᱵᱷᱟᱹᱜᱤ ᱥᱟᱺᱦᱤᱡ ᱡᱩᱫᱤ ᱱᱟᱦᱟᱜ ᱵᱚ ᱵᱩᱡᱷᱟᱹᱣ ᱮᱱᱠᱷᱟᱱ ᱜᱟᱛᱮ ᱠᱚᱴᱷᱮᱱ ᱵᱚ ᱥᱮᱭᱟᱨᱟ, ᱡᱮᱢᱚᱱ ᱦᱚᱲ ᱠᱚᱦᱚᱸ ᱠᱚ ᱵᱟᱰᱟᱭ ᱫᱟᱲᱮᱭᱟᱜ ᱢᱟ, ᱱᱚᱣᱟ ᱯᱟᱨᱟᱵᱽ ᱠᱚᱨᱮ ᱪᱮᱫ ᱞᱮᱠᱟ ᱯᱷᱩᱲᱩᱜ ᱯᱟᱛᱲᱟ ᱨᱮ ᱵᱚ ᱡᱚᱢᱟ, ᱵᱟᱠᱷᱟᱱ ᱫᱚ ᱯᱷᱩᱲᱩᱜ ᱯᱟᱛᱲᱟᱭᱟᱠᱚ᱾ ᱟᱨ ᱚᱱᱟ ᱦᱤᱥᱟᱹᱵ ᱠᱚ ᱵᱟᱰᱟᱭ ᱢᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱧᱟᱯᱟᱢ ᱟᱵᱚᱱ ᱱᱟᱦᱟᱜ ᱜᱟᱯᱟ ᱦᱟᱜ ᱵᱷᱤᱰᱤᱭᱳ ᱨᱮ᱾ ᱢᱟ ᱛᱚᱵᱮ ᱤᱧ ᱯᱟᱥᱴᱟ ᱥᱮᱫ ᱠᱷᱚᱱᱟᱜ ᱞᱟᱥᱟᱲᱦᱮᱫ ᱜᱮ ᱜᱚᱰ ᱡᱚᱦᱟᱨ᱾